ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱸᱰᱟ ᱵᱚᱱᱚᱛ ᱨᱮᱱᱟᱜ ᱠᱚᱢᱭᱩᱱᱤᱴᱤ ᱦᱮᱞᱛᱷ ᱥᱮᱱᱴᱟᱨ ᱥᱩᱨ ᱨᱮ ᱟᱥᱟ ᱠᱟᱹᱢᱤᱭᱟᱹᱨ ᱠᱚ ᱮᱭᱟᱭ ᱫᱚᱯᱷᱟ ᱫᱟᱹᱵᱤ ᱟᱛᱮᱫ ᱨᱮᱦᱲᱟ ᱨᱮ ᱢᱮᱱᱟᱜ ᱟᱠᱟᱫ ᱠᱚᱣᱟ᱾ ᱩᱱᱠᱩᱣᱟᱜ ᱫᱟᱹᱵᱤ, ᱥᱚᱨᱠᱟᱨᱤ ᱢᱟᱱᱱᱚᱛᱟ ᱠᱚ ᱧᱟᱢ ᱢᱟ, ᱥᱟᱶᱛᱮ ᱪᱟᱸᱫᱚ ᱯᱤᱪᱷᱩ 18,000 ᱴᱟᱠᱟ ᱠᱟᱛᱮᱫ ᱠᱟᱹᱣᱰᱤ ᱠᱚ ᱧᱟᱢ ᱢᱟ, ᱟᱨ ᱚᱱᱠᱟᱜᱮ ᱟᱨᱦᱚᱸ ᱛᱩᱨᱩᱭ ᱜᱚᱴᱟᱝ ᱫᱟᱹᱵᱤ ᱥᱟᱢᱟᱝ ᱠᱟᱛᱮᱫ ᱨᱮᱦᱲᱟ ᱛᱚᱸᱜᱮ ᱜᱮ ᱢᱮᱱᱟᱜ ᱟᱠᱟᱫᱟ᱾ ᱵᱟᱰᱟᱭ ᱟᱠᱟᱱᱟ ᱡᱮ ᱡᱟᱦᱟᱸ ᱛᱤᱱ ᱵᱷᱳᱨ ᱟᱠᱚᱣᱟᱜ ᱱᱚᱣᱟ ᱫᱟᱹᱵᱤ ᱵᱟᱝ ᱯᱩᱨᱩᱱᱚᱜᱼᱟ, ᱩᱱ ᱵᱷᱳᱨ ᱱᱚᱣᱟ ᱨᱮᱦᱲᱟ ᱛᱟᱦᱮᱱ ᱛᱟᱠᱚᱣᱟ ᱥᱮ ᱨᱮᱦᱲᱟ ᱞᱮᱛᱟᱲ ᱛᱟᱦᱮᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱴᱷᱟᱹᱠᱩᱨᱢᱩᱱᱰᱟ ᱵᱚᱱᱚᱛ ᱨᱮ ᱢᱮᱱᱟᱜ ᱟᱠᱟᱫ ᱠᱚᱢᱭᱩᱱᱤᱴᱤ ᱦᱮᱞᱛᱷ ᱥᱮᱱᱴᱟᱨ ᱥᱩᱨ ᱨᱮ ᱚᱝᱜᱚᱱᱵᱟᱲᱤ ᱥᱮᱱᱴᱟᱨ ᱨᱤᱱ ᱠᱟᱹᱢᱤᱭᱟᱹ ᱠᱚ ᱨᱮᱦᱲᱟ ᱨᱮ ᱢᱮᱱᱟᱜ ᱟᱠᱟᱫ ᱠᱚᱣᱟ᱾ ᱪᱮᱫᱟᱜ ᱵᱟᱝᱢᱟ ᱟᱭᱢᱟ ᱫᱤᱱ ᱠᱷᱚᱱ ᱜᱮ ᱟᱠᱚᱣᱟᱜ ᱟᱱᱟᱴ ᱮᱴᱠᱮᱴᱚᱬᱮ ᱨᱮᱱᱟᱜ ᱠᱟᱛᱷᱟ ᱥᱚᱨᱠᱟᱨ ᱴᱷᱮᱱ ᱠᱚ ᱥᱟᱢᱟᱝ ᱮᱫ ᱛᱟᱦᱮᱸ ᱠᱟᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱯᱟᱦᱴᱟ ᱥᱮᱱ ᱠᱷᱚᱱ ᱯᱟᱹᱭᱲᱤ ᱱᱤᱛ ᱦᱟᱹᱵᱤᱡ ᱵᱟᱝ ᱞᱟᱦᱟ ᱟᱠᱟᱱᱟ, ᱡᱟᱦᱟᱸ ᱠᱷᱟᱹᱛᱤᱨ ᱥᱟᱱᱟᱢ ᱠᱚ ᱢᱤᱫ ᱡᱩᱢᱤᱫ ᱠᱟᱛᱮ ᱨᱮᱦᱲᱟ ᱨᱮ ᱢᱮᱱᱟᱜ ᱟᱠᱟᱫ ᱠᱚᱣᱟ᱾ ᱱᱚᱣᱟ ᱠᱷᱟᱹᱛᱤᱨ ᱞᱮ ᱫᱩᱲᱩᱵ ᱟᱠᱟᱱᱟ ᱡᱮ ᱩᱱᱟᱹᱜ ᱫᱤᱱ ᱟᱞᱮ ᱟᱥᱟ ᱠᱚᱨᱢᱤ 15-16 ᱵᱚᱨᱥᱚ ᱦᱩᱭᱱᱟ ᱠᱟᱹᱢᱤ ᱠᱟᱱᱟᱞᱮ, ᱛᱚ ᱪᱮᱫ ᱦᱚᱸ ᱥᱚᱨᱠᱟᱨ ᱟᱞᱮ ᱪᱮᱫ ᱦᱚᱸ ᱵᱟᱭ ᱮᱢᱟ ᱞᱮ ᱠᱟᱱᱟ᱾ ᱛᱚ ᱪᱚᱠᱞᱮᱴ ᱢᱤᱫᱴᱟᱝ ᱜᱤᱫᱽᱨᱟᱹ ᱡᱚᱢ ᱠᱟᱛᱮ ᱡᱟᱦᱟᱸ ᱞᱮᱠᱟᱭ ᱮᱢᱟᱭ ᱠᱟᱱᱟ, ᱤᱱᱠᱟᱹ ᱜᱮ ᱟᱞᱮ ᱮᱢᱟ ᱞᱮ ᱠᱟᱱᱟ, ᱪᱮᱫ ᱦᱚᱸ ᱟᱞᱮᱭᱟᱜ ᱠᱟᱛᱷᱟ ᱵᱟᱭ ᱵᱩᱡᱷᱟᱹᱣᱮᱫᱼᱟ᱾ ᱛᱚ ᱟᱞᱮ ᱢᱟᱱᱮ 18ᱴᱤ ᱫᱟᱹᱵᱤ ᱞᱟᱹᱜᱤᱫ ᱟᱞᱮ ᱞᱮ ᱫᱩᱲᱩᱵ ᱟᱠᱟᱱᱟ ᱡᱮ ᱟᱞᱮ 18,000 ᱴᱟᱠᱟ ᱢᱟᱥᱚ ᱠᱚ ᱮᱢᱟ ᱞᱮ ᱢᱟ, ᱟᱨ ᱡᱟᱦᱟᱸᱭ ᱠᱳᱵᱷᱤᱰ ᱨᱮ ᱟᱭᱳ ᱠᱚ ᱜᱩᱡᱩᱜ ᱠᱟᱱᱟ, ᱢᱟᱱᱮ ᱟᱥᱟ ᱠᱚᱨᱢᱤ ᱠᱚ ᱜᱩᱡᱩᱜ ᱠᱟᱱᱟ, ᱩᱱᱠᱩ ᱡᱚᱛᱚ ᱮᱢᱟ ᱠᱚ ᱢᱟ ᱯᱮᱢᱮᱱᱴ, ᱟᱨ ᱟᱞᱮ ᱨᱤᱴᱟᱭᱟᱨ ᱯᱚᱨᱮ 5 ᱞᱚᱠᱷᱚ ᱴᱟᱠᱟ, 5,000 ᱴᱟᱠᱟ ᱠᱟᱛᱮ ᱮᱢᱟ ᱞᱮ ᱢᱟ, ᱟᱨ ᱡᱟᱦᱟᱸᱭ ᱠᱳᱵᱷᱤᱰ ᱨᱮᱠᱚ ᱜᱚᱡ ᱟᱠᱟᱱᱟ ᱩᱱᱠᱩ 5 ᱞᱚᱠᱷᱚ ᱠᱟᱛᱮ ᱴᱟᱠᱟ ᱮᱢᱟ ᱠᱚ ᱢᱟ, ᱟᱨ ᱡᱟᱦᱟᱸᱭ ᱨᱤᱴᱟᱭᱟᱨ ᱮᱱ ᱯᱚᱨᱮ ᱡᱟᱦᱟᱸᱭ ᱠᱟᱹᱢᱤ ᱵᱮᱲᱟ ᱨᱮ ᱜᱩᱡᱩᱜ ᱠᱟᱱᱟᱭ, ᱩᱱᱤ ᱡᱮᱢᱛᱤ ᱟᱭᱟᱜ ᱟᱠᱚ ᱚᱲᱟᱜ ᱦᱚᱲ ᱵᱷᱚᱨᱚᱬ ᱯᱳᱥᱚᱬ ᱠᱚ ᱧᱟᱢ ᱢᱟ᱾ ᱚᱱᱟ ᱫᱟᱹᱵᱤ ᱠᱚ ᱟᱞᱮ ᱵᱟᱝ ᱯᱩᱨᱚᱱ ᱟᱠᱟᱱ ᱵᱷᱳᱨ ᱱᱚᱝᱠᱟ ᱜᱮ ᱟᱞᱮ ᱞᱮ ᱫᱩᱲᱩᱵ ᱠᱚᱜᱼᱟ, ᱟᱨ ᱪᱮᱫ ᱦᱚᱸ ᱟᱹᱛᱩ ᱨᱮ ᱵᱟᱞᱮ ᱠᱟᱹᱢᱤᱭᱟ, ᱚᱠᱚᱭᱟᱜ ᱪᱮᱫ ᱠᱟᱛᱷᱟ ᱦᱚᱸ ᱵᱟᱞᱮ ᱟᱸᱡᱚᱢᱟ᱾ ᱵᱟᱰᱟᱭ ᱠᱟᱱᱟ ᱵᱟᱝᱢᱟ ᱟᱠᱚᱣᱟᱜ ᱫᱩᱠ ᱫᱟᱸᱫᱷᱮᱨ ᱥᱮ ᱟᱱᱟᱴ ᱮᱴᱠᱮᱴᱚᱬᱮ ᱨᱮᱱᱟᱜ ᱠᱟᱛᱷᱟ ᱩᱯᱚᱥᱟᱥᱛᱷᱚ ᱠᱮᱱᱫᱨᱚ ᱠᱚᱨᱮ ᱥᱮ SDO, BDO office ᱠᱚᱨᱮ ᱦᱚᱸᱠᱚ ᱥᱟᱢᱟᱝ ᱞᱮᱫᱼᱟ, ᱢᱮᱱᱠᱷᱟᱱ ᱮᱱᱛᱮ ᱨᱮᱦᱚᱸ ᱟᱠᱚᱣᱟᱜ ᱮᱴᱠᱮᱴᱚᱬᱮ ᱫᱚ ᱵᱟᱝ ᱥᱚᱞᱦᱮ ᱟᱠᱟᱱᱟ᱾ 2005 ᱠᱷᱚᱡᱟᱜ ᱟᱥᱟᱭ ᱥᱤᱞᱮᱠᱥᱚᱱ ᱠᱮᱫ ᱠᱚᱣᱟ, ᱛᱚ 2022 ᱦᱩᱭᱮᱱ ᱜᱮᱭᱟ, 16-17 ᱵᱚᱨᱥᱚ ᱦᱩᱭᱩᱜ ᱠᱟᱱ ᱜᱮᱭᱟ᱾ ᱛᱮᱦᱮᱧ ᱦᱟᱹᱵᱤᱡ ᱛᱮ ᱢᱟᱱᱮ ᱟᱥᱟᱦᱟᱜ ᱫᱚᱨᱢᱟ ᱱᱤᱛᱚᱜ ᱦᱟᱹᱵᱤᱡ ᱛᱮ ᱵᱟᱭ ᱠᱚᱨᱟᱣ ᱟᱠᱟᱫᱟ᱾ ᱚᱱᱟᱜᱮ ᱟᱞᱮ ᱫᱚ ᱟᱹᱰᱤ ᱡᱳᱨ ᱱᱩᱭ ᱥᱚᱨᱠᱟᱨ ᱞᱮ ᱟᱹᱲᱤᱥᱟᱭ ᱠᱟᱱᱟ᱾ ᱛᱚ ᱚᱱᱟᱜᱮ ᱛᱤᱥ ᱢᱟᱱᱮ ᱟᱡ ᱮ ᱫᱚᱨᱢᱟ ᱟᱞᱮᱭᱟᱭ, ᱚᱱᱟ ᱠᱷᱟᱱ ᱫᱚ ᱟᱹᱰᱤ ᱞᱮ ᱠᱩᱥᱤᱜᱼᱟ ᱦᱩᱱᱟᱹᱝ᱾ ᱟᱨ ᱢᱤᱫᱴᱟᱝ ᱮᱸᱜᱟᱛ ᱰᱮᱞᱤᱵᱷᱟᱨᱤ ᱦᱤᱡᱩᱜ ᱠᱟᱱᱟᱭ, ᱚᱱᱟ ᱥᱟᱶᱛᱮ ᱟᱞᱮ ᱫᱚ ᱟᱹᱜᱩᱭᱮᱫ ᱞᱮᱭᱟ, ᱞᱮ ᱥᱮᱱᱚᱜ ᱠᱟᱱᱟᱞᱮ, ᱦᱤᱡᱩᱜ ᱠᱟᱱᱟᱞᱮ, ᱥᱮᱱᱚᱜ ᱠᱟᱱᱟᱞᱮ, ᱠᱤᱱᱛᱩ ᱟᱞᱮ ᱫᱚ ᱪᱮᱫ ᱦᱚᱸ ᱚᱱᱟ ᱨᱮᱭᱟᱜ ᱤᱭᱟᱹ ᱫᱚ ᱵᱟᱭ ᱮᱢᱟ ᱞᱮ ᱠᱟᱱᱟ, ᱢᱟᱱᱮ ᱯᱚᱭᱥᱟ ᱯᱚᱛᱨᱚ ᱪᱮᱫ ᱦᱚᱸ ᱚᱱᱟ ᱨᱮᱭᱟᱜ ᱤᱭᱟᱹ ᱫᱚ ᱵᱟᱭ ᱮᱢᱟ ᱞᱮ ᱠᱟᱱᱟ᱾ ᱫᱤᱱ ᱦᱤᱞᱳᱜ ᱜᱮ ᱱᱚᱝᱠᱟ ᱜᱮ ᱠᱷᱚᱴᱟᱣᱮᱫ ᱞᱮᱭᱟ, ᱢᱟᱱᱮ ᱯᱩᱠᱷᱨᱤ ᱪᱷᱟᱹᱱᱤ ᱠᱮᱫ ᱞᱮᱠᱟ ᱟᱞᱮ ᱫᱚ ᱥᱚᱨᱠᱟᱨ ᱫᱚᱭ ᱪᱷᱟᱹᱱᱤᱭᱮᱫ ᱞᱮᱭᱟ᱾ ᱱᱩᱭ ᱥᱚᱨᱠᱟᱨ ᱫᱚ, ᱱᱚᱵᱤᱱ ᱥᱚᱨᱠᱟᱨ ᱫᱚ ᱪᱮᱠᱟ ᱟᱸᱫᱷᱟ ᱜᱮᱭᱟᱭ ᱪᱮ ᱠᱟᱬᱟ ᱜᱮᱭᱟᱭ? ᱢᱮᱫ ᱫᱚ ᱠᱤᱪᱷᱤ ᱦᱚᱸ ᱢᱟᱱᱮ ᱟᱭᱳ ᱵᱟᱵᱟ ᱦᱟᱜ ᱫᱟᱭᱟ ᱢᱚᱢᱚᱛᱟ ᱛᱮ ᱠᱟᱹᱴᱤᱡ ᱦᱚᱸ ᱛᱟᱭ ᱵᱟᱹᱱᱩᱜ ᱟᱱᱟ᱾ ᱚᱱᱟᱜᱮ ᱟᱫᱚ ᱟᱞᱮ ᱫᱚ ᱵᱟᱞᱮ ᱠᱩᱥᱤᱜ ᱠᱟᱱᱟ᱾ ᱡᱟᱦᱟᱸ ᱛᱤᱱᱟᱹᱜ ᱱᱚᱣᱟ ᱟᱴ ᱫᱚᱯᱷᱟ ᱤᱭᱟᱹ ᱢᱮᱱᱟᱜᱼᱟ, 9 ᱛᱟᱹᱨᱤᱠᱷ ᱦᱟᱹᱵᱤᱡ ᱟᱞᱮ ᱫᱚ ᱱᱚᱝᱠᱟ ᱜᱮ ᱫᱩᱲᱩᱵ ᱜᱮᱞᱮ ᱛᱟᱦᱮᱱᱟ᱾ ᱛᱚ ᱫᱤᱫᱤ, ᱟᱨ ᱥᱚᱨᱠᱟᱨ ᱡᱩᱫᱤ ᱟᱯᱮᱭᱟᱜ ᱫᱟᱹᱵᱤ ᱵᱟᱭ ᱟᱸᱡᱚᱢᱟ, ᱮᱱᱠᱷᱟᱱ ᱟᱯᱮ ᱪᱮᱫ ᱯᱮ ᱪᱤᱠᱟᱹᱭᱟ? ᱟᱨ ᱱᱚᱝᱠᱟ ᱜᱮᱞᱮ ᱛᱟᱦᱮᱱᱟ, ᱱᱚᱝᱠᱟ ᱜᱮᱞᱮ ᱚᱱᱚᱥᱚᱱᱟ ᱟᱨ ᱵᱟᱞᱮ ᱟᱲᱟᱜ ᱮᱭᱟ᱾ ᱟᱨ ᱡᱮ ᱯᱚᱨᱡᱚᱱᱛᱚ ᱠᱟᱹᱢᱤ ᱵᱟᱭ ᱥᱟᱠᱥᱮᱥ ᱟᱠᱟᱫ ᱞᱮᱭᱟ, ᱮᱱᱠᱷᱟᱱ ᱫᱚ ᱩᱱᱟᱹᱜ ᱦᱟᱹᱵᱤᱡ ᱟᱞᱮ ᱫᱩᱲᱩᱵ ᱛᱮᱜᱮ ᱦᱩᱭ ᱟᱞᱮ᱾ ᱛᱮᱦᱮᱧ ᱢᱟ ᱱᱚᱣᱟ ᱴᱷᱟᱹᱠᱩᱨᱢᱩᱸᱰᱟ ᱱᱚᱣᱟ ᱢᱮᱰᱤᱠᱮᱞ ᱨᱮᱞᱮ ᱫᱩᱲᱩᱵ ᱟᱠᱟᱱᱟ, ᱛᱚ ᱟᱨᱦᱚᱸ ᱵᱷᱩᱵᱽᱱᱮᱥᱚᱨ ᱨᱟᱡᱽ ᱨᱟᱥᱛᱟ ᱨᱮᱦᱚᱸ ᱞᱮ ᱫᱩᱲᱩᱵ ᱟᱠᱟᱱᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱡᱟᱦᱟᱸ ᱛᱤᱱ ᱵᱷᱳᱨ ᱟᱠᱚᱣᱟᱜ ᱮᱭᱟᱭ ᱫᱚᱯᱷᱟ ᱫᱟᱹᱵᱤ ᱵᱟᱝ ᱯᱩᱨᱩᱱᱚᱜᱼᱟ, ᱩᱱ ᱦᱟᱹᱵᱤᱡ ᱟᱠᱚᱣᱟᱜ ᱨᱮᱦᱲᱟ ᱠᱟᱹᱢᱤ ᱦᱚᱨᱟ ᱫᱚ ᱞᱮᱛᱟᱲ ᱜᱮ ᱛᱟᱦᱮᱱᱟ ᱢᱮᱱᱛᱮ ᱠᱚ ᱞᱟᱹᱭ ᱠᱟᱜᱼᱟ᱾ ᱠᱮᱵᱚᱲ ᱥᱟᱢᱟ ᱜᱚᱨᱵᱷᱚᱵᱚᱛᱤ ᱮᱸᱜᱟ ᱠᱚ ᱟᱹᱜᱩ ᱞᱟᱹᱜᱤᱫ ᱢᱮᱱᱛᱮ ᱥᱚᱨᱠᱟᱨ ᱨᱤᱠᱟᱹ ᱞᱮᱫ ᱞᱮᱭᱟ᱾ ᱱᱚᱣᱟ ᱫᱚ ᱮᱥᱩᱯᱩᱨᱮ ᱯᱟᱨᱴᱤ ᱡᱟ ᱪᱤᱢᱮ ᱱᱟᱢ ᱱᱟᱢ ᱨᱳᱜᱟ ᱵᱤᱢᱟᱨ ᱦᱩᱡᱩᱜ ᱛᱟᱱᱟ, ᱥᱟᱵᱮᱱ ᱞᱮᱠᱟᱱ ᱨᱳᱜᱟ ᱵᱤᱢᱟᱨ ᱨᱮᱭᱟᱜ ᱥᱚᱨᱵᱷᱮ ᱨᱮᱞᱮ ᱛᱟᱱᱟ, ᱮᱱ ᱨᱳᱜᱟ ᱵᱤᱢᱟᱨ ᱦᱚᱸ ᱠᱚ ᱢᱮᱰᱤᱠᱟᱞ ᱛᱮ ᱟᱹᱜᱩ ᱨᱮᱞᱮ ᱛᱟᱱᱟ, ᱮᱱ ᱞᱮᱠᱟ ᱥᱚᱵᱮᱱ ᱞᱮᱠᱟᱱ ᱯᱟᱨᱴᱤ ᱨᱮᱞᱮ ᱛᱟᱱᱟ, ᱠᱤᱱᱛᱩ ᱨᱳᱜᱟ ᱵᱤᱢᱟᱨ ᱦᱩᱡᱩᱜ ᱮᱱ ᱫᱚ ᱟᱥᱟᱢᱟᱱ ᱠᱚ ᱩᱲᱩ ᱞᱮ ᱛᱟᱱᱟ ᱠᱚ᱾ ᱫᱤᱠᱩ ᱢᱟᱨᱟᱝ ᱢᱟᱨᱟᱝ ᱪᱟᱹᱠᱨᱤ ᱱᱚᱠᱨᱤ ᱠᱚ ᱪᱮᱫ ᱱᱮᱛᱟ ᱠᱚ ᱢᱮᱱᱛᱮ ᱡᱮ ᱤᱱᱛᱮ ᱫᱚ ᱟᱥᱟ ᱫᱤᱫᱤ ᱠᱚ ᱩᱲᱩ ᱛᱮᱱᱮ, ᱠᱤᱱᱛᱩ ᱯᱚᱭᱥᱟ ᱮᱢ ᱫᱤᱯᱤᱞᱮᱱ ᱫᱚ ᱟᱥᱟ ᱫᱤᱫᱤ ᱠᱚ ᱨᱤᱝ ᱛᱮᱱᱮ᱾ ᱵᱷᱳᱴ ᱪᱟᱵᱟᱭᱮᱱ ᱨᱮᱫᱚ ᱟᱥᱟ ᱫᱤᱫᱤ ᱚᱠᱚᱭ ᱤᱱᱤ ᱩᱨᱩᱢ ᱠᱟᱠᱚ ᱩᱨᱩᱢᱤ ᱛᱮᱱᱮ᱾ ᱮᱱᱛᱮ ᱚᱱᱟ ᱫᱚ ᱟᱞᱮᱭᱟᱜ ᱠᱟᱡᱤ ᱪᱮ ᱟᱞᱮᱭᱟᱜ ᱫᱟᱹᱵᱤ ᱚᱠᱚᱱᱟ ᱢᱮᱱᱟᱜᱼᱟ, 18ᱴᱟ ᱫᱟᱹᱵᱤ, ᱮᱱ ᱫᱟᱹᱵᱤ ᱨᱮᱭᱟᱜ ᱚᱞ ᱠᱟᱛᱮ ᱡᱩᱫᱤ ᱥᱚᱨᱠᱟᱨ ᱟᱹᱣᱨᱤ ᱮᱢᱟᱞᱮ ᱯᱚᱨᱡᱚᱱᱛᱚ ᱟᱞᱮ ᱱᱤᱠᱟ ᱜᱮᱞᱮ ᱫᱩᱵᱮ ᱠᱟᱭᱱᱚᱜᱼᱟ, ᱪᱤᱠᱟᱹᱱᱟ ᱠᱟᱞᱮ ᱯᱟᱨᱴᱤ, ᱪᱤᱠᱟᱹᱱ ᱨᱤᱯᱳᱨᱴ ᱠᱚ ᱠᱟᱞᱮ ᱮᱢᱮ᱾ ᱟᱫᱚ ᱪᱮᱫ ᱪᱮᱫ ᱫᱟᱹᱵᱤ ᱠᱚ ᱢᱮᱱᱟᱜᱼᱟ? ᱟᱞᱮ ᱢᱟ NHM ᱥᱛᱷᱟᱭᱤ ᱱᱤᱡᱩᱠᱛᱤ ᱵᱟᱵᱚᱨᱮ ᱟᱫᱚ ᱢᱟᱥᱚᱠᱩ 18,000 ᱫᱚᱨᱢᱟ ᱞᱟᱜᱟᱫ ᱞᱮ ᱫᱟᱹᱵᱤ ᱛᱮᱱᱮ᱾ ᱟᱫᱚ ᱯᱮᱱᱥᱚᱱ 5,000, ᱟᱫᱚ ᱢᱟᱥᱚᱠᱩ 5,000 ᱠᱟᱛᱮ᱾ ᱡᱩᱫᱤ ᱰᱤᱭᱩᱴᱤ ᱥᱚᱢᱚᱭ ᱨᱮ ᱚᱠᱚᱱ ᱠᱚ ᱜᱚᱡᱩᱜ ᱟᱠᱚ, ᱮᱱ ᱟᱥᱟ ᱵᱷᱚᱣᱬᱤ ᱠᱚ ᱟᱠᱚ 5 ᱞᱚᱠᱷᱚ ᱱᱟᱢᱮ ᱠᱟ ᱢᱮᱱᱛᱮᱭᱟ᱾ ᱪᱮᱫᱟᱜ ᱵᱟᱝᱢᱟ ᱟᱭᱢᱟ ᱫᱤᱱ ᱠᱷᱚᱱ ᱜᱮ ᱟᱠᱚᱣᱟᱜ ᱱᱚᱣᱟ ᱫᱟᱹᱵᱤ ᱫᱟᱵᱟ ᱦᱟᱛᱮᱫ ᱞᱮᱛᱟᱲ ᱜᱮᱠᱚ ᱦᱩᱞᱥᱟᱹᱭ ᱟᱹᱜᱩᱭᱮᱫᱼᱟ᱾ ᱮᱱᱛᱮ ᱨᱮᱦᱚᱸ ᱥᱚᱨᱠᱟᱨ ᱟᱹᱢᱟᱹᱞᱤᱭᱟᱹ ᱠᱚ ᱩᱱᱠᱩ ᱚᱝᱜᱚᱱᱵᱟᱲᱤ ᱠᱚᱣᱟᱜ ᱟᱱᱟᱴ ᱮᱴᱠᱮᱴᱚᱬᱮ ᱥᱚᱞᱦᱮ ᱵᱟᱵᱚᱫ ᱯᱟᱹᱭᱲᱤ ᱜᱮ ᱵᱟᱝ ᱠᱚ ᱞᱟᱦᱟ ᱟᱠᱟᱫᱼᱟ, ᱡᱟᱦᱟᱸ ᱠᱷᱟᱹᱛᱤᱨ ᱥᱟᱱᱟᱢ ᱚᱝᱜᱚᱱᱵᱟᱲᱤ ᱠᱟᱹᱢᱤᱭᱟᱹ ᱠᱚᱜᱮ ᱛᱮᱦᱮᱧ ᱨᱮᱦᱲᱟ ᱛᱮᱠᱚ ᱵᱚᱲᱦᱮᱭᱮᱱᱟ᱾ ᱢᱚᱭᱩᱨᱵᱷᱚᱸᱡᱽ ᱠᱷᱚᱱ ᱥᱩᱵᱨᱚᱛ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱟᱥᱟᱱᱥᱳᱞ ᱨᱮᱱᱟᱜ ᱪᱷᱟᱛᱟᱫᱷᱟᱣᱨᱟ ᱟᱹᱛᱩ ᱨᱮ ᱫᱟᱢᱨᱟ ᱪᱷᱟᱛᱟᱫᱷᱟᱣᱨᱟ ᱟᱹᱫᱤᱵᱟᱹᱥᱤ ᱥᱚᱦᱭᱳᱜᱤᱛᱟ ᱠᱞᱟᱵᱽ ᱦᱚᱛᱮᱛᱮ ᱢᱤᱫ ᱢᱟᱦᱟ ᱨᱮᱱᱟᱜ ᱵᱮᱜᱚᱨ ᱠᱟᱹᱣᱰᱤ ᱛᱮ ᱢᱮᱫ ᱛᱤᱠᱪᱟᱹ ᱠᱟᱹᱢᱤ ᱦᱚᱨᱟ ᱠᱚ ᱫᱚᱦᱚ ᱞᱮᱫᱼᱟ, ᱡᱟᱦᱟᱸ ᱨᱮ ᱜᱩᱴ ᱞᱮᱠᱟᱛᱮ 200 ᱠᱷᱚᱱᱟᱜ ᱦᱚᱸ ᱡᱟᱹᱥᱛᱤ ᱦᱚᱲ ᱠᱚ ᱛᱤᱠᱪᱟᱹ ᱠᱮᱫ ᱠᱚᱣᱟ᱾ ᱟᱭᱢᱟ ᱚᱠᱛᱚ ᱜᱮ ᱟᱹᱫᱤᱢ ᱠᱚ ᱠᱟᱹᱣᱰᱤ ᱟᱱᱟᱴ ᱠᱷᱟᱹᱛᱤᱨ ᱟᱠᱚᱣᱟᱜ ᱛᱤᱠᱪᱷᱟᱹ ᱠᱟᱹᱢᱤ ᱦᱚᱨᱟ ᱵᱟᱝ ᱠᱚ ᱫᱟᱲᱮᱭᱟᱜᱼᱟ, ᱡᱟᱦᱟᱸ ᱠᱷᱟᱹᱛᱤᱨ ᱚᱠᱛᱚ ᱡᱟᱹᱱᱤᱡ ᱩᱱᱠᱩᱣᱟᱜ ᱦᱚᱲᱢᱚ ᱡᱤᱣᱤ ᱨᱮ ᱟᱭᱢᱟ ᱞᱮᱠᱟᱱ ᱮᱴᱠᱮᱴᱚᱬᱮ ᱜᱮ ᱥᱤᱨᱡᱟᱹᱜᱼᱟ᱾ ᱪᱮᱫᱟᱜ ᱵᱟᱝᱢᱟ ᱟᱹᱫᱤᱢ ᱠᱚ ᱛᱟᱞᱟᱨᱮ ᱡᱟᱹᱥᱛᱤ ᱠᱟᱭᱛᱮ ᱠᱟᱹᱣᱰᱤ ᱟᱨᱡᱟᱣ ᱨᱮᱱᱟᱜ ᱯᱟᱱᱛᱷᱟ ᱵᱟᱰᱟᱭ ᱵᱟᱹᱱᱩᱜ ᱛᱮ ᱩᱱᱠᱩ ᱫᱚ ᱟᱭᱢᱟ ᱞᱮᱠᱟᱱ ᱚᱠᱛᱚ ᱨᱮᱜᱮ ᱦᱟᱞᱮ ᱰᱟᱞᱮ ᱨᱮᱠᱚ ᱧᱩᱨᱩᱜᱼᱟ᱾ ᱟᱨ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱯᱚᱱᱚᱛ ᱟᱥᱟᱱᱥᱳᱞ ᱨᱮᱱᱟᱜ ᱫᱟᱢᱲᱟ ᱪᱷᱟᱛᱟᱫᱷᱟᱣᱲᱟ ᱟᱹᱫᱤᱵᱟᱹᱥᱤ ᱥᱚᱦᱚᱡᱳᱜᱤᱛᱟ ᱠᱞᱟᱵᱟᱜ ᱠᱩᱨᱩᱢᱩᱴᱩ ᱛᱮ ᱪᱷᱟᱛᱟᱫᱷᱟᱣᱲᱟ ᱟᱹᱛᱩ ᱨᱮ ᱢᱤᱫ ᱢᱟᱦᱟ ᱨᱮ ᱵᱮᱜᱚᱨ ᱠᱟᱹᱣᱰᱤ ᱛᱮ ᱢᱮᱫ ᱛᱤᱠᱪᱷᱟᱹ ᱠᱟᱹᱢᱤ ᱦᱚᱨᱟ ᱠᱚ ᱫᱚᱦᱚ ᱞᱮᱫᱼᱟ᱾ যেহেতু বিনামূল্যে চক্ষুছানি অপারেশন। মানে শুধু আজকে হবে না, মানে কতদিন ধরে ক্যাম্পটা করছে? এই যে অর্গানাইজেশন থেকে এরা করে, ওই সিধু কানু ওয়ার্ল্ড যারা আছে এই ছেলেগুলো, এটা এরা সারা বছর ধরে করে, বিভিন্ন জায়গায় হয়। প্রতি বছরের প্রথম রবিবারটা এরা ক্যাম্পের জন্য নিয়েছে আমার কাছে ডেট। এরা প্রতি মাসের প্রথম রবিবারটা এরা ক্যাম্প করে। সরকারের থেকে কোনো রকম সুযোগ সুবিধা পাওয়া যাচ্ছে? সরকারি তো নয়, আমরা তো বেসরকারি হাসপাতাল থেকে এসেছি, নেতাজি হাসপাতাল থেকে। আমাদের এই পরিষেবা দেওয়া হয় আউটরিচ ক্যাম্পের জন্য। সমস্ত কিছুই আমরা ছানি অপারেশনে যে খরচাটুকু হয়, যা কিছু হয়, ওষুধ, কালো চশমা, I guard, lens, আসা যাওয়া, থাকা খরচ, অপারেশনের পরের চেক আপ, অপারেশনের পরে পাওয়ার চশমা, সব কিছুই পেশেন্টকে আমরা ফ্রি। ᱪᱮᱫᱟᱜ ᱵᱟᱝᱢᱟ ᱱᱚᱣᱟ ᱢᱮᱫ ᱛᱤᱠᱪᱷᱟᱹ ᱠᱟᱹᱢᱤ ᱦᱚᱨᱟ ᱫᱚ ᱥᱮᱨᱢᱟ ᱠᱤᱭᱟᱹ ᱨᱮ ᱢᱤᱫ ᱫᱷᱟᱣ ᱡᱟᱣ ᱥᱮᱨᱢᱟ ᱠᱷᱚᱱ ᱜᱮ ᱚᱱᱟ ᱜᱟᱶᱛᱟ ᱨᱤᱱ ᱥᱚᱦᱮᱫ ᱠᱚ ᱛᱚᱨᱟᱣ ᱟᱹᱜᱩᱭᱮᱫᱼᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱚᱱᱟ ᱴᱷᱟᱶ ᱨᱮ ᱡᱟᱣ ᱥᱮᱨᱢᱟ ᱜᱮ 100 ᱠᱷᱚᱱ ᱡᱟᱹᱥᱛᱤ ᱦᱚᱲ ᱠᱚ ᱛᱤᱠᱪᱷᱟᱜ ᱜᱮᱭᱟ᱾ ᱚᱱᱟ ᱫᱚ ᱢᱤᱫᱴᱮᱱ ᱢᱮᱫ ᱨᱮᱱᱟᱜ ᱯᱷᱨᱤ ᱪᱮᱠᱟᱯ ᱞᱮ ᱠᱮᱢᱯ ᱞᱮ ᱵᱟᱹᱭᱥᱟᱹᱣ ᱠᱟᱫᱟ᱾ ᱱᱤᱭᱟᱹ ᱟᱞᱮᱭᱟᱜ ᱰᱟᱢᱨᱟ ᱛᱚᱞᱟᱨᱮ, ᱰᱟᱢᱨᱟ ᱪᱷᱟᱛᱟ ᱫᱷᱟᱣᱲᱟ ᱟᱹᱫᱤᱵᱟᱹᱥᱤ ᱥᱚᱦᱚᱡᱳᱜᱤᱛᱟ ᱠᱞᱟᱵᱽ ᱠᱷᱚᱱ᱾ ᱰᱟᱠᱛᱟᱨ ᱫᱚ ᱱᱚᱰᱮ ᱦᱮᱡ ᱠᱟᱱᱟ ᱠᱚ ᱟᱵᱚᱨᱮᱱ ᱯᱩᱨᱩᱞᱤᱭᱟᱹ ᱨᱟᱢᱪᱚᱸᱫᱽᱨᱚᱯᱩᱨ ᱟᱭ ᱦᱚᱥᱯᱤᱴᱟᱞ ᱠᱷᱚᱱ ᱢᱩᱨᱟᱰᱰᱤ᱾ ᱱᱤᱭᱟᱹ ᱠᱮᱢᱯ ᱛᱤᱱᱟᱹᱜ ᱫᱤᱱ ᱫᱷᱚᱨᱮ ᱪᱟᱞᱟᱜᱼᱟ? ᱱᱤᱭᱟᱹ ᱠᱮᱢᱯ? ᱛᱤᱱᱟᱹᱜ ᱫᱤᱱ ᱫᱷᱚᱨᱮ ᱪᱟᱞᱟᱜᱼᱟ? ᱱᱤᱭᱟᱹ ᱠᱮᱢᱯ ᱫᱚ ᱛᱮᱦᱮᱧ ᱜᱮ ᱟᱯᱟᱛᱚᱛᱚ ᱛᱮᱦᱮᱧ ᱞᱮ ᱢᱤᱫ ᱫᱤᱱ ᱨᱮᱱᱟᱜ ᱠᱮᱢᱯ ᱞᱮ ᱵᱟᱹᱭᱥᱟᱹᱣ ᱠᱟᱫᱟ᱾ ᱢᱮᱱᱠᱷᱟᱱ ᱱᱚᱸᱰᱮ ᱠᱷᱚᱡ ᱡᱟᱦᱟᱸ ᱛᱤᱱᱟᱹᱜ ᱦᱚᱲ ᱠᱚ ᱦᱤᱡᱩᱜ ᱠᱟᱱᱟ, ᱢᱮᱱᱠᱷᱟᱱ ᱢᱟᱱᱮ ᱪᱮᱫ ᱞᱮᱠᱟ ᱵᱷᱟᱵᱮ ᱢᱟᱱᱮ ᱡᱟᱦᱟᱸ ᱪᱟᱞᱟᱜ ᱠᱟᱱᱟ, ᱢᱟᱱᱮ ᱡᱟᱦᱟᱸ ᱠᱮᱢᱯ ᱪᱟᱞᱟᱜ ᱠᱟᱱᱟ, ᱢᱮᱱᱠᱷᱟᱱ ᱚᱸᱰᱮᱱ ᱠᱚ ᱦᱚᱲᱟᱜ ᱢᱟᱱᱮ ᱯᱨᱚᱵᱞᱮᱢ ᱠᱳᱱᱳ ᱨᱚᱠᱚᱢ ᱦᱩᱭᱩᱜ ᱠᱟᱱᱟ, ᱢᱟᱱᱮ ᱯᱷᱮᱥ ᱦᱩᱭᱩᱜ ᱠᱟᱱ ᱛᱟᱠᱚᱣᱟ ᱥᱮ ᱚᱠᱟ ᱞᱮᱠᱟ? ᱵᱟᱵᱟ, ᱱᱚᱸᱰᱮ ᱡᱚᱠᱷᱚᱱ ᱟᱞᱮ ᱯᱷᱨᱤ ᱪᱮᱠᱟᱯ ᱞᱮ ᱫᱚᱦᱚ ᱠᱟᱫᱟ, ᱱᱚᱸᱰᱮ ᱟᱞᱮ ᱟᱹᱛᱩ ᱯᱟᱥᱴᱟ ᱠᱷᱚᱱ ᱫᱩᱲᱩᱵ ᱦᱩᱭ ᱠᱟᱱᱟ ᱯᱷᱨᱤ ᱪᱮᱠᱟᱯ ᱠᱮᱢᱯ, ᱢᱟᱱᱮ ᱟᱭ ᱪᱮᱠᱟᱯ᱾ ᱛᱚ ᱱᱚᱸᱰᱮ ᱟᱥᱮ ᱯᱟᱥᱮ ᱴᱚᱞᱟ ᱠᱷᱚᱱ ᱦᱚᱸ ᱮᱵᱚᱝ ᱥᱟᱺᱜᱤᱧ ᱠᱷᱚᱱ ᱦᱚᱸ ᱠᱚ, ᱟᱭᱢᱟ ᱟᱭᱢᱟ ᱥᱟᱺᱜᱤᱧ ᱠᱷᱚᱱ ᱠᱚ ᱦᱮᱡ ᱥᱮᱴᱮᱨ ᱠᱟᱱᱟ᱾ ᱚᱥᱩᱵᱤᱫᱷᱟ ᱫᱚ ᱱᱚᱸᱰᱮ ᱫᱚ ᱮᱠᱷᱚᱱ ᱯᱚᱨᱡᱚᱱᱛᱚ ᱮᱠᱷᱚᱱ ᱠᱳᱱᱳ ᱥᱮᱨᱚᱠᱚᱢ ᱨᱤᱯᱳᱨᱴ ᱫᱚ ᱵᱟᱝ ᱦᱮᱡ ᱠᱟᱱᱟ᱾ ᱥᱚᱨᱠᱟᱨᱟᱜ ᱵᱮᱵᱚᱥᱛᱷᱟ ᱪᱮᱫ ᱞᱮᱠᱟ ᱧᱟᱢᱚᱜ ᱠᱟᱱᱟ, ᱥᱚᱨᱠᱟᱨᱤ ᱵᱮᱵᱚᱥᱛᱷᱟ? ᱥᱚᱨᱠᱟᱨᱤ ᱵᱮᱵᱚᱥᱛᱷᱟ ᱫᱚ ᱱᱚᱸᱰᱮ ᱫᱚ ᱟᱞᱮ ᱫᱚ ᱵᱟᱞᱮ ᱧᱟᱢ ᱠᱟᱫᱟ, ᱵᱟᱝ ᱯᱟᱨᱴᱤ ᱛᱚᱨᱚᱯ ᱠᱷᱚᱱ, ᱵᱟᱝ ᱥᱚᱨᱠᱟᱨᱤ ᱠᱷᱚᱱ᱾ ᱟᱞᱮ ᱫᱚ ᱱᱚᱸᱰᱮ ᱥᱚᱨᱠᱟᱨᱤ ᱵᱚᱞᱛᱮ ᱢᱩᱨᱟᱰᱰᱤ ᱟᱭ ᱦᱚᱥᱯᱤᱴᱟᱞ ᱠᱷᱚᱱ ᱠᱤᱪᱷᱩ ᱥᱚᱦᱚᱡᱳᱜᱤᱛᱟ ᱞᱮ ᱧᱟᱢ ᱠᱟᱫᱟ᱾ ᱚᱱᱟ ᱥᱟᱶᱛᱮ ᱟᱵᱚᱨᱮᱱ ᱥᱟᱨ ᱥᱟᱹᱜᱩᱱ ᱠᱤᱥᱠᱩ ᱮᱵᱚᱝ ᱯᱨᱚᱥᱮᱱᱡᱤᱛ ᱴᱩᱰᱩ, ᱩᱱᱠᱤᱱ ᱥᱚᱦᱚᱡᱳᱜᱤᱛᱟ ᱮᱵᱚᱝ ᱨᱟᱢᱪᱚᱸᱫᱽᱨᱚᱯᱩᱨ ᱟᱭ ᱦᱚᱥᱯᱤᱴᱟᱞ ᱨᱮᱱᱟᱜ ᱥᱚᱦᱚᱡᱳᱜᱤᱛᱟ ᱠᱤ ᱱᱚᱸᱰᱮ ᱛᱮᱦᱮᱧ ᱟᱞᱮᱭᱟᱜ ᱪᱷᱟᱛᱟ ᱫᱷᱟᱣᱲᱟ, ᱰᱟᱢᱨᱟ ᱪᱷᱟᱛᱟ ᱫᱷᱟᱣᱲᱟ ᱟᱹᱫᱤᱵᱟᱹᱥᱤ ᱥᱚᱦᱚᱡᱳᱜᱤᱛᱟ ᱠᱞᱟᱵᱽ ᱨᱮ ᱱᱤᱭᱟᱹ ᱠᱮᱢᱯ ᱞᱮ ᱫᱩᱲᱩᱵ ᱫᱟᱲᱮ ᱠᱟᱫᱟ᱾ ᱟᱨ ᱚᱱᱟ ᱛᱤᱠᱪᱷᱟ ᱛᱟᱞᱟᱛᱮ ᱟᱭᱢᱟ ᱢᱟᱹᱱᱢᱤ ᱜᱮ ᱱᱟᱯᱟᱭ ᱱᱤᱨᱟᱭ ᱨᱮ ᱢᱮᱱᱟᱜ ᱟᱠᱟᱫ ᱠᱚᱣᱟ᱾ ᱚᱱᱟᱛᱮ ᱜᱟᱶᱛᱟ ᱯᱟᱦᱴᱟ ᱥᱮᱱ ᱠᱷᱚᱱ ᱡᱟᱣ ᱥᱮᱨᱢᱟ ᱜᱮ ᱱᱚᱝᱠᱟ ᱞᱮᱠᱟᱱᱟᱜ ᱥᱮᱵᱟ ᱠᱟᱹᱢᱤ ᱦᱚᱨᱟ ᱫᱚᱠᱚ ᱛᱚᱨᱟᱣ ᱟᱹᱜᱩᱭᱮᱫ ᱜᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲ ᱥᱟᱶᱛᱟ ᱨᱮ ᱥᱮᱨᱢᱟ ᱨᱮ ᱟᱭᱢᱟ ᱞᱮᱠᱟᱱᱟᱜ ᱵᱚᱸᱜᱟ ᱵᱩᱨᱩ ᱜᱮ ᱢᱮᱱᱟᱜ ᱟᱠᱟᱫᱟ᱾ ᱟᱨ ᱚᱱᱟ ᱠᱚ ᱢᱩᱫᱽ ᱨᱮ ᱢᱤᱫᱴᱟᱝ ᱧᱩᱢᱟᱱᱟᱜ ᱵᱚᱸᱜᱟ ᱵᱩᱨᱩ ᱦᱩᱭᱩᱜᱚᱜ ᱠᱟᱱᱟ ᱢᱟᱜ ᱢᱚᱬᱮ᱾ ᱟᱨ ᱱᱚᱣᱟ ᱢᱟᱜ ᱢᱚᱬᱮ ᱵᱚᱸᱜᱟ ᱵᱩᱨᱩ ᱨᱮᱱᱟᱜ ᱪᱤᱛᱟᱹᱨ ᱧᱮᱞ ᱧᱟᱢ ᱮᱱᱟ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱱᱚᱢᱵᱚᱨ ᱵᱚᱱᱚᱛ ᱨᱮᱱᱟᱜ, ᱡᱟᱦᱟᱸ ᱫᱚᱠᱚ ᱢᱮᱛᱟᱣᱟᱜ ᱠᱟᱱᱟ ᱪᱩᱱᱜᱷᱟᱹᱴᱤ ᱟᱹᱛᱩ ᱨᱮ᱾ ᱢᱮᱱᱠᱷᱟᱱ ᱢᱤᱫᱴᱟᱝ ᱠᱩᱠᱞᱤ ᱨᱟᱠᱟᱵᱚᱜ ᱜᱮᱭᱟ ᱡᱮ ᱡᱟᱦᱟᱸ ᱚᱠᱛᱚ ᱢᱟᱜ ᱢᱚᱬᱮ ᱦᱩᱭᱩᱜᱚᱜᱼᱟ, ᱴᱷᱤᱠ ᱚᱱᱟ ᱚᱠᱛᱚ ᱠᱷᱚᱱ ᱥᱟᱦᱟ ᱠᱟᱛᱮᱫ ᱢᱤᱫᱴᱟᱝ ᱵᱷᱮᱜᱟᱨ ᱚᱠᱛᱚ ᱨᱮ ᱱᱚᱣᱟ ᱢᱟᱜ ᱢᱚᱬᱮ ᱦᱩᱭᱩᱜᱚᱜ ᱨᱮᱱᱟᱜ ᱚᱡᱮ ᱜᱮ ᱵᱟᱝ ᱪᱮᱫ ᱠᱟᱱᱟ? ᱟᱨ ᱡᱟᱦᱟᱸ ᱴᱷᱟᱶ ᱨᱮ ᱦᱩᱭᱩᱜᱚᱜ ᱠᱟᱱᱟ, ᱚᱱᱟ ᱴᱷᱟᱶ ᱨᱮᱫᱚ ᱧᱮᱞ ᱟᱠᱟᱱᱟ ᱡᱮ ᱡᱟᱣ ᱥᱮᱨᱢᱟ ᱜᱮ ᱱᱚᱝᱠᱟᱱ ᱚᱠᱛᱚ ᱨᱮᱜᱮ ᱠᱚ ᱢᱟᱜ ᱢᱚᱬᱮᱜᱼᱟ᱾ ᱮᱱᱛᱮᱠᱷᱟᱱ ᱱᱚᱣᱟ ᱨᱮᱱᱟᱜ ᱨᱮᱦᱮᱫ ᱜᱮ ᱵᱟᱝ ᱪᱮᱫ ᱠᱟᱱᱟ, ᱱᱚᱣᱟ ᱦᱚᱸ ᱯᱟᱸᱡᱟ ᱩᱰᱩᱠ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱮᱱᱦᱚᱸ ᱱᱚᱣᱟ ᱢᱟᱜ ᱢᱚᱬᱮ ᱨᱮ ᱡᱟᱜᱮ ᱚᱸᱰᱮ ᱨᱮᱱ ᱟᱛᱳ ᱦᱚᱲ ᱠᱚ ᱢᱮᱱᱟᱜ ᱟᱠᱟᱫ ᱠᱚᱣᱟ, ᱯᱮᱲᱟ ᱯᱟᱹᱲᱦᱟᱹ ᱠᱚ ᱢᱮᱱᱟᱜ ᱟᱠᱟᱫ ᱠᱚᱣᱟ, ᱟᱹᱰᱤ ᱨᱟᱹᱥᱠᱟᱹ ᱥᱟᱛᱞᱟᱜ ᱠᱚ ᱢᱟᱱᱟᱣ ᱠᱮᱫᱟ᱾ ᱥᱟᱱᱛᱟᱲ ᱥᱟᱶᱛᱟ ᱨᱮ ᱥᱮᱨᱣᱟ ᱨᱮ ᱟᱭᱢᱟ ᱞᱮᱠᱟᱱ ᱜᱮ ᱯᱟᱨᱟᱵᱽ ᱯᱩᱱᱟᱹᱭ ᱢᱮᱱᱟᱜ ᱟᱠᱟᱫᱼᱟ, ᱡᱟᱦᱟᱸ ᱫᱚ ᱥᱟᱱᱛᱟᱲ ᱥᱟᱶᱛᱟ ᱨᱤᱱ ᱨᱟᱹᱥᱤᱭᱟ ᱠᱷᱚᱱ ᱮᱛᱚᱦᱚᱵ ᱠᱟᱛᱮᱫ ᱢᱟᱫᱟᱲᱤᱭᱟᱹ ᱠᱚ ᱡᱟᱣ ᱥᱮᱨᱢᱟ ᱜᱮ ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱜᱮᱭᱟ᱾ ᱟᱨ ᱚᱱᱟ ᱢᱩᱫᱽ ᱨᱮᱜᱮ ᱢᱤᱫ ᱫᱚ ᱦᱩᱭᱩᱜ ᱠᱟᱱᱟ ᱢᱟᱜ ᱢᱚᱬᱮ, ᱡᱟᱦᱟᱸ ᱵᱚᱸᱜᱟ ᱵᱩᱨᱩ ᱛᱮ ᱟᱹᱫᱤᱢ ᱠᱚᱣᱟᱜ ᱥᱩᱠ ᱥᱟᱶᱟᱨ ᱠᱷᱚᱱ ᱮᱛᱚᱦᱚᱵ ᱠᱟᱛᱮᱫ ᱟᱱᱟᱡᱽ ᱠᱚᱦᱚᱸ ᱱᱟᱭ ᱱᱟᱯᱟᱭ ᱛᱮ ᱦᱩᱭᱩᱜ ᱢᱟ ᱢᱮᱱᱛᱮ ᱱᱚᱣᱟ ᱵᱚᱸᱜᱟ ᱵᱩᱨᱩ ᱫᱚᱠᱚ ᱛᱚᱨᱟᱣ ᱜᱮᱭᱟ᱾ ᱟᱨ ᱱᱚᱣᱟ ᱵᱚᱸᱜᱟ ᱵᱩᱨᱩ ᱨᱮᱱᱟᱜ ᱪᱤᱛᱟᱹᱨ ᱜᱮ ᱧᱮᱞ ᱧᱟᱢ ᱮᱱᱟ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱨᱮᱱᱟᱜ ᱪᱩᱝᱜᱷᱟᱴᱤ ᱟᱛᱳ ᱨᱮ᱾ ᱥᱟᱱᱟᱢ ᱠᱚᱜᱮ ᱡᱚᱦᱟᱨ᱾ ᱤᱧ ᱫᱚ ᱱᱚᱣᱟ ᱪᱩᱱᱜᱷᱟᱴᱤ ᱟᱹᱛᱩ ᱜᱚᱨᱟᱢᱜᱷᱟᱴ ᱨᱤᱱᱤᱡ ᱢᱤᱫᱴᱟᱝ ᱢᱟᱹᱡᱷᱤ ᱵᱟᱵᱟ ᱦᱚᱯᱚᱱ, ᱱᱚᱣᱟ ᱟᱹᱛᱩ ᱨᱤᱱᱤᱡ ᱫᱤᱥ ᱦᱩᱫᱤᱥ ᱜᱮ ᱠᱟᱹᱱᱟᱹᱧ᱾ ᱟᱨ ᱱᱚᱣᱟ ᱟᱞᱮ ᱛᱮᱦᱮᱧ ᱱᱚᱣᱟ ᱡᱟᱦᱟᱸ ᱢᱟᱜ ᱢᱚᱬᱮ ᱞᱮ ᱵᱚᱸᱜᱟᱭᱮᱫᱼᱟ, ᱱᱚᱣᱟ ᱢᱟᱜ ᱢᱚᱬᱮ ᱫᱚ ᱟᱞᱮ ᱫᱚ ᱯᱨᱚᱛᱮᱠ ᱵᱚᱪᱷᱚᱨ ᱜᱮ ᱱᱚᱣᱟ ᱫᱚᱞᱮ ᱵᱚᱸᱜᱟ ᱟᱹᱜᱩᱭᱮᱫ ᱠᱟᱱ ᱜᱮᱭᱟ᱾ ᱟᱞᱮ ᱫᱚ ᱱᱚᱣᱟ ᱫᱚ ᱢᱩᱞᱚᱛᱚ ᱟᱹᱛᱩ ᱱᱟᱭ ᱱᱟᱯᱟᱭ ᱛᱟᱦᱮᱱ ᱢᱟ, ᱟᱨ ᱡᱟᱦᱟᱸ ᱠᱚ ᱵᱟᱹᱫᱽ ᱠᱷᱮᱛ ᱨᱮ ᱡᱟᱦᱟᱱ ᱡᱚᱢᱟᱱ ᱫᱩᱨᱤᱵᱽ ᱠᱚᱵᱚᱱ ᱪᱟᱥᱵᱟᱥᱮᱜᱼᱟ, ᱚᱱᱟ ᱡᱟᱛᱮ ᱥᱩᱠ ᱥᱟᱦᱟᱨ ᱞᱮ ᱧᱟᱢ ᱢᱟ, ᱚᱱᱟ ᱠᱷᱟᱹᱛᱤᱨ᱾ ᱟᱨ ᱱᱚᱣᱟ ᱡᱟᱦᱮᱨ ᱵᱚᱸᱜᱟ ᱵᱩᱨᱩ ᱫᱚ ᱟᱞᱮ ᱫᱚ ᱫᱤᱱᱟᱹᱢ ᱜᱮ ᱞᱮ ᱵᱚᱸᱜᱟ ᱵᱩᱨᱩ ᱟᱹᱜᱩᱭᱮᱫ ᱠᱟᱱ ᱜᱮᱭᱟ᱾ ᱟᱨ ᱱᱚᱣᱟ ᱟᱞᱮ ᱪᱩᱱᱜᱷᱟᱴᱤ ᱡᱟᱦᱮᱨ ᱜᱚᱰᱟᱢ ᱜᱟᱲ ᱨᱮ ᱮᱱᱮᱡ ᱥᱮᱨᱮᱧ ᱢᱟ ᱢᱮᱱᱟᱜ ᱟᱠᱟᱫ ᱜᱮ, ᱟᱨ ᱥᱟᱶᱛᱮ, ᱦᱮᱸ, ᱵᱚᱸᱜᱟ ᱵᱩᱨᱩ ᱦᱚᱸ ᱦᱩᱭᱩᱜ ᱠᱟᱱ ᱜᱮᱭᱟ᱾ ᱡᱟᱦᱟᱸ ᱨᱮ 30 ᱜᱚᱴᱟᱝ ᱠᱷᱚᱱ ᱦᱚᱸ ᱡᱟᱹᱥᱛᱤ ᱜᱷᱟᱨᱚᱸᱡᱽ ᱨᱤᱱ ᱥᱟᱱᱛᱟᱲ ᱠᱚ ᱢᱤᱫ ᱡᱩᱢᱤᱫ ᱠᱟᱛᱮᱫ ᱥᱮᱨᱣᱟ ᱨᱮᱱᱟᱜ ᱱᱚᱣᱟ ᱵᱚᱸᱜᱟ ᱵᱩᱨᱩ ᱫᱚ ᱟᱹᱰᱤ ᱡᱟᱠ ᱡᱚᱢᱚᱠ ᱥᱮ ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱠᱮᱫᱼᱟ᱾ ᱚᱱᱟ ᱴᱷᱟᱶ ᱨᱮ ᱧᱮᱞ ᱧᱟᱢ ᱞᱮᱱᱟ ᱥᱟᱱᱛᱟᱲ ᱥᱟᱶᱛᱟ ᱠᱚᱣᱟᱜ ᱮᱱᱮᱡ ᱥᱮᱨᱮᱧ ᱠᱷᱚᱱ ᱮᱛᱚᱦᱚᱵ ᱠᱟᱛᱮᱫ ᱟᱭᱢᱟ ᱞᱮᱠᱟᱱ ᱨᱩ ᱨᱟᱦᱟ ᱨᱮᱱᱟᱜ ᱟᱲᱟᱝ ᱜᱮ᱾ ᱟᱨ ᱱᱚᱣᱟ ᱯᱟᱨᱟᱵᱽ ᱞᱟᱥᱟᱲᱦᱮᱫ ᱛᱮ ᱥᱟᱱᱛᱟᱲ ᱥᱟᱶᱛᱟ ᱨᱮ ᱥᱮᱫᱟᱭ ᱦᱟᱯᱲᱟᱢ ᱠᱚᱣᱟᱜ ᱨᱟᱭᱨᱤᱛ ᱛᱟᱞᱟᱛᱮ ᱱᱤᱛ ᱨᱮᱦᱚᱸ ᱧᱮᱞ ᱧᱟᱢᱚᱜᱼᱟ, ᱩᱱᱠᱩ ᱞᱮᱠᱟᱜᱮ ᱱᱤᱛ ᱨᱮᱦᱚᱸ ᱩᱱᱠᱩ ᱨᱤᱱ ᱯᱚᱯᱚᱝᱲᱟ ᱠᱚ ᱨᱟᱹᱥᱠᱟᱹ ᱥᱟᱛᱞᱟᱜ ᱜᱮᱠᱚ ᱢᱟᱱᱟᱣ ᱵᱟᱛᱟᱣ ᱟᱹᱜᱩᱭᱮᱫᱼᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱤᱯᱩᱨ ᱵᱞᱚᱠ ᱨᱮᱱᱟᱜ ᱵᱟᱵᱞᱟ ᱯᱚᱧᱪᱟᱭᱮᱛ ᱨᱮ ᱢᱮᱱᱟᱜ ᱟᱠᱟᱫ ᱨᱟᱡᱟᱯᱩᱠᱩᱨ ᱴᱚᱴᱷᱟ ᱨᱮ ᱛᱮᱦᱮᱧ ᱵᱤᱨᱥᱟ ᱢᱩᱱᱰᱟᱣᱟᱜ ᱢᱩᱴᱷᱟᱹᱱ ᱛᱷᱟᱯᱚᱱ ᱦᱩᱭ ᱮᱱᱟ᱾ ᱥᱮᱴᱮᱨ ᱠᱚ ᱛᱟᱦᱮᱸ ᱠᱟᱱᱟ ᱵᱤᱨ ᱢᱚᱱᱛᱨᱤ ᱵᱤᱨᱵᱟᱦᱟ ᱦᱟᱸᱥᱫᱟ, ᱥᱟᱱᱛᱤᱯᱩᱨ ᱨᱮᱱ ᱵᱤᱫᱷᱟᱭᱚᱠ ᱵᱨᱚᱡᱚᱠᱤᱥᱳᱨ ᱜᱳᱥᱣᱟᱢᱤ, ᱥᱟᱶ ᱥᱟᱶᱛᱮ ᱛᱟᱦᱮᱸ ᱠᱟᱱᱟ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱨᱤᱱᱟ ᱯᱨᱟᱢᱟᱱᱤᱠ, ᱯᱚᱧᱪᱟᱭᱮᱛ ᱯᱨᱚᱫᱷᱟᱱ ᱩᱱᱱᱚᱛᱤ ᱥᱚᱨᱫᱟᱨ ᱥᱟᱶᱛᱮ ᱯᱚᱧᱪᱟᱭᱮᱛ ᱥᱚᱢᱤᱛᱤ ᱟᱨ ᱡᱮᱞᱟ ᱯᱚᱨᱤᱥᱚᱫ ᱨᱮᱱ ᱟᱭᱢᱟ ᱟᱹᱜᱩᱣᱟᱹᱱ ᱠᱚᱜᱮ᱾ ᱵᱷᱟᱨᱚᱛ ᱫᱤᱥᱚᱢ ᱯᱷᱩᱨᱜᱟᱹᱞ ᱨᱮ ᱟᱭᱢᱟ ᱵᱤᱨ ᱵᱟᱱᱴᱟ ᱡᱤᱣᱤ ᱠᱚ ᱟᱞᱟᱭ ᱟᱠᱟᱫᱟ ᱟᱨ ᱩᱱᱠᱩ ᱵᱤᱨ ᱵᱟᱱᱴᱟ ᱢᱩᱫᱽᱨᱮ ᱩᱞᱜᱩᱞᱟᱱ ᱨᱮᱱ ᱟᱹᱜᱩᱣᱟᱱ ᱵᱤᱨᱥᱟ ᱢᱩᱱᱰᱟ ᱦᱟᱜ ᱧᱩᱛᱩᱢ ᱥᱟᱨᱟ ᱜᱷᱟᱹᱲᱤᱡ ᱜᱮ ᱫᱤᱥᱟᱹ ᱦᱤᱡᱩᱜᱼᱟ᱾ ᱪᱮᱫᱟᱜ ᱥᱮ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱟᱲᱟᱝ ᱮ ᱜᱟᱨᱡᱟᱣ ᱞᱮᱫᱟ ᱵᱤᱨᱥᱟ ᱢᱩᱱᱰᱟ᱾ ᱚᱱᱟ ᱟᱲᱟᱝ ᱛᱮᱜᱮ ᱥᱟᱭ ᱥᱟᱥᱟᱭ ᱟᱹᱫᱤᱵᱟᱹᱥᱤ ᱟᱛᱮ ᱩᱞᱜᱩᱞᱟᱱ ᱞᱮᱠᱟᱱ ᱦᱩᱞᱥᱟᱹᱭ ᱮ ᱛᱚᱸᱜᱮ ᱞᱮᱫᱟ᱾ ᱤᱝᱨᱮᱡᱽ ᱵᱤᱨᱩᱫᱽ ᱨᱮ ᱵᱤᱨᱥᱟ ᱢᱩᱱᱰᱟ ᱦᱟᱜ ᱞᱟᱹᱲᱦᱟᱹᱭ ᱨᱮᱱᱟᱜ ᱮᱱᱮᱢ ᱛᱤᱥ ᱦᱚᱸ ᱵᱟᱝ ᱦᱤᱲᱤᱧᱚᱜᱼᱟ᱾ ᱚᱱᱟᱛᱮ ᱵᱤᱨᱥᱟ ᱢᱩᱱᱰᱟ ᱫᱚ ᱫᱷᱟᱹᱨᱛᱤ ᱟᱵᱟ ᱟᱨ ᱵᱷᱟᱜᱽᱣᱟᱱ ᱵᱤᱨᱥᱟ ᱢᱩᱱᱰᱟ ᱦᱚᱸᱠᱚ ᱢᱮᱛᱟᱦᱟᱭᱟ᱾ ᱟᱨ ᱱᱩᱭ ᱵᱤᱨ ᱵᱟᱱᱴᱟ ᱦᱟᱜ ᱢᱩᱴᱷᱟᱹᱱ ᱛᱮᱦᱮᱧ ᱛᱷᱟᱯᱚᱱ ᱦᱩᱭᱮᱱᱟ ᱱᱚᱫᱤᱭᱟ ᱨᱮᱱᱟᱜ ᱥᱟᱱᱛᱤᱯᱩᱨ ᱵᱞᱚᱠ ᱨᱮ᱾ ᱟᱨ ᱱᱚᱣᱟ ᱢᱩᱴᱷᱟᱹᱱ ᱩᱰᱷᱟᱹᱣ ᱥᱟᱹᱜᱩᱱ ᱟᱠᱷᱲᱟ ᱨᱮᱠᱚ ᱥᱮᱴᱮᱨ ᱞᱮᱱᱟ ᱵᱤᱨ ᱢᱚᱱᱛᱨᱤ ᱵᱤᱨᱵᱟᱦᱟ ᱦᱟᱸᱥᱫᱟ, ᱥᱟᱱᱛᱤᱯᱩᱨ ᱨᱮᱱ ᱵᱤᱫᱷᱟᱭᱚᱠ ᱵᱨᱚᱡᱚ ᱠᱤᱥᱳᱨ ᱜᱳᱥᱟᱢᱤ ᱥᱟᱶᱛᱮ ᱟᱨᱦᱚᱸ ᱟᱹᱰᱤ ᱟᱭᱢᱟ ᱟᱹᱜᱩᱣᱟᱱ ᱟᱨ ᱫᱩᱨᱩᱢ ᱫᱩᱨᱩᱢ ᱦᱚᱲ ᱠᱚ᱾ পরিকল্পনা নেওয়া হয়েছিল তাও বছরখানেক আগে। তখন বিধায়ক বলেছিলেন যে যেহেতু আমাদের বাবলা অঞ্চলের অনেকটা জায়গায় আদিবাসী এলাকা, সেক্ষেত্রে যদি আমাদের বিরসা মুন্ডার মূর্তি সেখানে বসানো যায়, যেহেতু বিরসা মুন্ডা আদিবাসী সম্প্রদায়ের মানুষের কাছে তিনি ভগবান, সেজন্য বিধায়ক আলোচনা করেন এবং পঞ্চায়েত সমিতি থেকে সিদ্ধান্ত নেওয়া হয় যে আমরা 15 ফিনান্স থেকে আমরা এটা মানে রাজাপুকুর পাড়াতে আদিবাসী অধ্যুষিত এলাকাতে আমরা বিরসা মুন্ডার মূর্তিটা বসাবো। কয়েকদিন আগেই তার জন্মদিন গেছে, তখন পালন করার মানে বসানো যায়নি। জন্মদিনটা তখন আমাদের শিলান্যাসটা হয়েছিল, আমাদের মূর্তিটা পুরোপুরি রেডি হয়েছিল না, যে আজকে রেডি হয়েছে এবং আমাদের মন্ত্রী পশ্চিমবঙ্গ সরকারের বীরবাহা হাঁসদা আজকে আসছেন এই মূর্তি উন্মোচন করতে। আর কে কে উপস্থিত থাকবেন মোটামুটি? উপস্থিত থাকবেন আমাদের শান্তিপুরের বিধায়ক সম্মানীয় ব্রজকিশোর গোস্বামী মহাশয় এবং পঞ্চায়েত সমিতির সকল কর্মাধ্যক্ষ এবং সকল সদস্য সদস্যা এবং বাবলা অঞ্চলের সমস্ত সদস্য সদস্যা সকলে উপস্থিত থাকবেন। हमनी के जे बिरसा मुंडा के मूर्ति तुलाई हो है, সবাই আবার বলে দামি দামি অনুষ্ঠান হবে বলে। हमनी के बिरसा मुंडा भगवान অনেক আগে থেকে চেষ্টা করি, এবারে हमनी के মেম্বার এই বিরসা মুন্ডা মূর্তিকে দেয়, হামনিকে বড় অনুষ্ঠান হতে প্রতি বছর এই বিরসা মুন্ডাকে জন্মদিনে হামনি পালন করব। আগে হামনি অন্য দেশে যাইকে বিরসা মুন্ডা মূর্তি পালন করা হয়। যে যার মূর্তি আজকে আমরা উদ্বোধন করলাম, সেই ভগবান বিরসা মুন্ডা আদিবাসী মানুষের জন্য ইংরেজের বিরুদ্ধে লড়াই করেছিলেন, যাতে আমার আপনার মতো যারা আদিবাসী মানুষজন আজকে মাথা উঁচু করে বসবাস করতে পারছি। তিনি কিন্তু আমাদের জন্য মৃত্যুবরণ করলেন। তাই সমস্ত আদিবাসী মানুষের কাছে একজন আদিবাসী মানুষ হিসেবেই বলতে চাই যে অনেকেই আসে আমাদের কথা, আমাদের পাশে থাকবে বলে, কিন্তু পরক্ষণে আমরা যেটা দেখতে পাই যে আদিবাসী মানুষের কথা কিন্তু কেউ ভাবে না। আমি ধন্যবাদ জানাবো যে আপনাদের এলাকার বিধায়ক, যিনি আপনাদের কথা, আমাদের মতো আদিবাসীদের কথা ভেবেছেন এবং জিতে এসেছেন এক বছর মাত্র হলো, তার মধ্যেই কিন্তু আমাদের ভগবান বিরসা মুন্ডার মূর্তি উনি আমাদের সামনে উপহার হিসেবে দিয়েছেন। এবং আজকে খুব ভালো লাগছিল যে আমি যখন এসছি, ওনার সাথে প্রথম দেখা হলো, উনি প্রথমেই আমাকে বললেন যে আমাদের এই এলাকার আদিবাসী মানুষের জন্য কেউ কিন্তু ভাবেনি, তাই আমি আপনার কাছে আবদার করছি যে আমার আদিবাসী এলাকায় যেসব রাস্তাঘাট খারাপ হয়ে পড়ে আছে, সেইগুলো যাতে ভালো কাজ করতে পারি আমি। তো যেখানে যেখানে বলতে হয়, আপনি যদি আমার পাশে থাকেন, আমি আপনাদেরকে কথা দিয়ে যাচ্ছি যে ব্রজবাবুর পাশে আমি থাকব, এই এলাকার আদিবাসী মানুষের পাশে যতটা কাজ করতে পারি আমার তরফ থেকে, আমারও ভালো লাগবে। মানুষের সুখে দুঃখে সামিল হতে হবে। আমরা কিন্তু মানুষের জন্য, আমরা ভোটের রাজনীতি করি না, আমরা জনসেবার কাজ করছি। মূলত আদিবাসীদের ভোট নিয়ে এবার কতটা আশাবাদী আপনারা? দেখুন, আদিবাসী মানুষ সবসময় আমাদের পাশে আছে, আমাদের সরকারের পাশে আছে। হ্যাঁ, শান্তিপুরের সমস্ত আদিবাসী মানুষের জন্য বড়দেরকে প্রণাম, ছোটদেরকে ভালোবাসা জানাবো। আমি সমস্ত আদিবাসী সম্প্রদায়ের মানুষকে বলবো যে আসুন, একসাথে এগিয়ে যাই। সবাই হাতে হাত মিলিয়ে এগোবো এবং আমাদের ছেলে মেয়ে থেকে আরম্ভ করে সবাইকে পড়াশোনা শিখিয়ে একদম মূল জায়গায় পৌঁছে আমরাও, কারণ আজকে আমরা এমন একজন মানুষের মূর্তি উদ্বোধন করলাম, যিনি ইংরেজদের বিরুদ্ধে লড়াই করতে গিয়ে নিজের জীবন দিয়েছেন। তো সেই সম্প্রদায়ের মানুষ হয়ে আমরা পিছিয়ে থাকবো না, আমরা আগামী দিনে ইতিহাস রচনা করব। ᱵᱤᱨᱥᱟ ᱢᱩᱱᱰᱟ ᱦᱟᱜ ᱧᱩᱛᱩᱢ ᱟᱹᱫᱤᱵᱟᱹᱥᱤᱭᱟᱜ ᱥᱮᱱᱴᱤᱢᱮᱱᱴ ᱨᱮ ᱢᱮᱥᱟ ᱢᱮᱱᱟᱜᱼᱟ᱾ ᱟᱨ ᱫᱟᱨᱟᱭ ᱠᱟᱱ ᱯᱚᱧᱪᱟᱭᱮᱛ ᱵᱷᱳᱴ ᱢᱟᱲᱟᱝ ᱥᱟᱱᱛᱤᱯᱩᱨ ᱵᱞᱚᱠ ᱥᱚᱸᱜᱮ ᱟᱹᱫᱤᱵᱟᱹᱥᱤ ᱮᱞᱟᱠᱟ ᱨᱮ ᱵᱤᱨᱥᱟ ᱢᱩᱱᱰᱟ ᱦᱟᱜ ᱢᱩᱴᱷᱟᱹᱱ ᱩᱰᱷᱟᱹᱣ ᱥᱟᱹᱜᱩᱱ ᱦᱩᱭᱮᱱᱟ᱾ ᱟᱨ ᱱᱚᱣᱟ ᱢᱩᱴᱷᱟᱹᱱ ᱩᱰᱷᱟᱹᱣ ᱠᱷᱟᱹᱞᱤ ᱟᱹᱫᱤᱵᱟᱹᱥᱤ ᱠᱚᱣᱟᱜ ᱵᱷᱳᱴ ᱦᱟᱛᱟᱣ ᱞᱟᱹᱜᱤᱫ ᱫᱚ ᱵᱟᱝ ᱛᱚ, ᱟᱨ ᱚᱱᱟ ᱫᱚ ᱚᱠᱛᱚ ᱜᱮᱭ ᱞᱟᱹᱭᱟ᱾ ᱢᱮᱱᱠᱷᱟᱱ ᱱᱚᱣᱟ ᱟᱠᱷᱲᱟ ᱨᱮ ᱟᱭᱢᱟ ᱦᱚᱲ ᱥᱮᱴᱮᱨ ᱠᱟᱛᱮ ᱠᱚ ᱥᱟᱹᱠᱷᱤ ᱥᱚᱵᱷᱟ ᱠᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾